ᱥᱟᱱᱛᱟᱲᱤ ᱨᱚᱱᱚᱲ ᱨᱮᱱᱟᱜ ᱡᱟᱦᱟᱸ ᱠᱞᱟᱥ ᱵᱚᱱ ᱠᱚᱨᱟᱣᱮᱫ ᱛᱟᱦᱮᱱᱟ, ᱚᱱᱟᱨᱮ ᱟᱯᱮ ᱠᱚ ᱥᱟᱱᱟᱢ ᱠᱚᱣᱟᱜ ᱟᱨᱦᱚᱸ ᱫᱚᱦᱲᱟ ᱠᱟᱛᱮ ᱥᱟᱹᱜᱩᱱ ᱫᱟᱨᱟᱢ᱾ ᱫᱚᱦᱲᱟ ᱪᱮᱫᱟᱜ ᱥᱮ ᱵᱩᱡᱷᱟᱹᱣᱮᱫ ᱜᱮᱭᱟ ᱯᱮ, ᱟᱹᱰᱤ ᱞᱚᱝ ᱢᱤᱫᱴᱟᱝ ᱜᱮᱯ ᱦᱩᱭ ᱠᱟᱱᱟ, ᱚᱞᱢᱳᱥᱴ I think ᱢᱤᱫ ᱪᱟᱸᱫᱚ ᱯᱟᱨᱚᱢᱮᱱᱟ᱾ ᱟᱹᱰᱤ ᱜᱟᱱ ᱠᱟᱹᱢᱤ ᱛᱟᱦᱮᱸ ᱠᱟᱱᱟ, ᱟᱹᱰᱤ ᱠᱤᱪᱷᱩ ᱯᱨᱚᱵᱞᱮᱢ ᱛᱟᱦᱮᱸ ᱠᱟᱱᱟ, ᱱᱚᱰᱮ ᱵᱟᱹᱧ ᱛᱟᱦᱮᱸ ᱠᱟᱱᱟ, ᱢᱟᱱᱮ ᱟᱹᱰᱤ ᱠᱤᱪᱷᱩ ᱦᱩᱭᱮᱱ ᱠᱷᱟᱹᱛᱤᱨ ᱱᱚᱣᱟ ᱫᱚ ᱠᱚᱱᱴᱤᱱᱤᱭᱩ ᱠᱟᱹᱴᱤᱡ ᱯᱨᱚᱵᱞᱮᱢ ᱦᱩᱭᱮᱱ ᱛᱤᱧᱟ᱾ ᱛᱚ ᱡᱟᱦᱟᱸ ᱜᱮ ᱦᱩᱭᱮᱱᱟ, ᱪᱚᱞᱚ ᱟᱨᱦᱚᱸ ᱵᱮᱥᱤ ᱵᱤᱞᱚᱢ ᱵᱟᱝ ᱠᱟᱛᱮ ᱪᱮᱯᱴᱟᱨ ᱥᱮᱫ ᱜᱮᱵᱚᱱ ᱢᱚᱦᱰᱟ ᱤᱫᱤ ᱞᱮᱱᱜᱮ᱾ ᱛᱚ ᱜᱨᱟᱢᱟᱨ ᱨᱮ ᱟᱹᱰᱤ ᱜᱟᱱ ᱪᱮᱯᱴᱟᱨ ᱵᱚᱱ ᱠᱚᱵᱷᱟᱨ ᱞᱮᱫ ᱜᱮᱭᱟ, ᱡᱟᱦᱟᱸ ᱠᱚ ᱵᱟᱹᱠᱤ ᱢᱮᱱᱟᱜᱼᱟ, ᱡᱟᱦᱟᱸᱭ ᱠᱚ ᱥᱟᱨᱮᱡ ᱢᱮᱱᱟᱜᱼᱟ, ᱚᱱᱟ ᱠᱚᱵᱚᱱ ᱠᱚᱵᱷᱟᱨ ᱨᱮᱱᱟᱜ ᱵᱚᱱ ᱪᱮᱥᱴᱟᱭᱟ᱾ ᱡᱚᱛᱚ ᱠᱚᱢ ᱦᱩᱭᱩᱜ ᱢᱟ ᱵᱟ ᱠᱚᱢ, ᱵᱟᱴ ᱯᱚᱭᱮᱱᱴ ᱫᱚᱨᱠᱟᱨ ᱠᱟᱱᱟ᱾ ᱛᱚ ᱤᱱᱟᱹ ᱠᱟᱛᱮ ᱡᱟᱦᱟᱸ ᱪᱮᱯᱴᱟᱨ ᱛᱮᱦᱮᱧ ᱤᱧ ᱟᱹᱜᱩ ᱟᱠᱟᱫᱼᱟ, ᱚᱱᱟ ᱫᱚ ᱦᱩᱭᱩᱜ ᱠᱟᱱᱟ ᱮᱰᱡᱮᱠᱴᱤᱵᱷ᱾ ᱱᱚᱣᱟ ᱫᱚ ᱟᱞᱚᱯᱮ ᱢᱚᱱᱮᱭᱟ ᱡᱮ ᱤᱝᱞᱤᱥ ᱛᱤᱧ ᱠᱚᱨᱟᱣ ᱮᱫᱟ᱾ ᱤᱝᱞᱤᱥ ᱛᱮ ᱨᱮᱱᱟᱜ ᱠᱟᱨᱚᱱ ᱫᱚ ᱪᱮᱫᱟᱜ ᱡᱮ ᱵᱟᱱᱟᱨ ᱜᱮᱛᱚ ᱫᱚᱨᱠᱟᱨ, ᱠᱟᱹᱴᱤᱡ ᱤᱝᱞᱤᱥ ᱵᱚᱱ ᱪᱮᱫ ᱞᱮᱜᱮ, ᱤᱝᱞᱤᱥ ᱨᱮᱱᱟᱜ ᱜᱨᱟᱢᱟᱨ ᱨᱮ ᱪᱮᱫ ᱠᱚᱠᱚ ᱢᱮᱱᱫᱟ, ᱱᱤᱭᱟᱹ ᱛᱟᱭᱱᱚᱢ ᱜᱮ ᱥᱟᱱᱛᱟᱲᱤ ᱛᱮ ᱪᱮᱫ ᱵᱚᱱ ᱯᱟᱲᱦᱟᱜ ᱠᱟᱱᱟ ᱱᱚᱣᱟ ᱡᱤᱱᱤᱥ, ᱚᱱᱟ ᱦᱚᱸᱧ ᱚᱞ ᱥᱚᱫᱚᱨᱟ᱾ ᱛᱚ ᱮᱰᱡᱮᱠᱴᱤᱵᱷ ᱵᱚᱱ ᱧᱮᱞ ᱮᱫᱟ, ᱪᱮᱯᱴᱟᱨ ᱨᱮᱱᱟᱜ ᱧᱩᱛᱩᱢ ᱫᱚ ᱛᱟᱦᱮᱱ ᱠᱟᱱᱟ ᱮᱰᱡᱮᱠᱴᱤᱵᱷ᱾ ᱮᱰᱡᱮᱠᱴᱤᱵᱷ ᱢᱤᱱᱥ ᱫᱚ ᱪᱮᱫ ᱠᱟᱱᱟ? ᱮᱰᱡᱮᱠᱴᱤᱵᱷ ᱫᱚ ᱢᱟᱱᱮ ᱦᱩᱭᱩᱜ ᱠᱟᱱᱟ ᱡᱟᱦᱟᱸ ᱱᱟᱣᱩᱱ, ᱴᱷᱤᱠ ᱜᱮᱭᱟ, ᱱᱟᱣᱩᱱ ᱵᱚᱱ ᱠᱚᱵᱷᱟᱨ ᱟᱠᱟᱫᱼᱟ, ᱱᱟᱣᱩᱱ ᱢᱟᱱᱮ ᱦᱩᱭᱩᱜ ᱠᱟᱱᱟ ᱧᱩᱱᱩᱢ᱾ ᱛᱚ ᱧᱩᱱᱩᱢ ᱨᱮᱱᱟᱜ ᱡᱟᱦᱟᱸ ᱜᱩᱱ ᱫᱳᱥ ᱟᱹᱰᱤ ᱠᱤᱪᱷᱩ ᱜᱮ ᱛᱟᱦᱮᱱ ᱠᱟᱱᱟ᱾ ᱛᱚ ᱡᱟᱦᱟᱸ ᱟᱹᱲᱟᱹ ᱛᱮ, ᱡᱟᱦᱟᱸ ᱣᱟᱨᱰ ᱛᱮ ᱚᱱᱟ ᱜᱩᱱ ᱫᱳᱥ ᱱᱚᱣᱟ ᱠᱚᱵᱚᱱ ᱵᱩᱡᱷᱟᱹᱣ ᱧᱟᱢᱟ, ᱥᱮ ᱟᱨᱦᱚᱸ ᱚᱱᱟᱨᱮ ᱫᱟᱹᱭᱠᱟᱹ ᱞᱮᱠᱟᱛᱮ ᱟᱹᱰᱤ ᱠᱤᱪᱷᱩ ᱢᱮᱱᱟᱜᱼᱟ, ᱱᱚᱣᱟ ᱠᱚᱵᱚᱱ ᱵᱩᱡᱷᱟᱹᱣ ᱧᱟᱢᱟ, ᱚᱱᱟ ᱠᱚ ᱠᱟᱱᱟ ᱮᱰᱡᱮᱠᱴᱤᱵᱷ ᱵᱚᱱ ᱢᱮᱱᱟ᱾ ᱟᱨ ᱦᱚᱸᱜᱼᱚ ᱱᱚᱰᱮ ᱧᱮᱞ ᱯᱮ, ᱡᱟᱦᱟᱸ ᱵᱞᱩ ᱛᱮ ᱚᱞ ᱢᱮᱱᱟᱜᱼᱟ, ᱵᱞᱩ, I don't think ᱛᱤᱱᱟᱹᱜ ᱢᱟᱱᱮ ᱵᱩᱡᱷᱟᱹᱜ ᱠᱟᱱᱟ ᱵᱟᱭ ᱵᱩᱡᱷᱟᱹᱜ ᱠᱟᱱᱟ᱾ ᱛᱚ ᱡᱟᱦᱟᱸ ᱜᱮ ᱱᱟᱦᱟᱜ ᱡᱟᱦᱟᱸ ᱱᱚᱣᱟ ᱵᱞᱩ ᱛᱮ ᱚᱞ ᱟᱠᱟᱱᱟ ᱱᱤᱞ ᱠᱟᱞᱤ ᱛᱮ, ᱚᱱᱟ ᱠᱚᱫᱚ ᱦᱩᱭᱩᱜ ᱠᱟᱱᱟ ᱴᱟᱭᱤᱯᱥ ᱚᱯᱷ ᱮᱰᱡᱮᱠᱴᱤᱵᱷ᱾ ᱟᱨ ᱡᱟᱦᱟᱸ ᱜᱨᱤᱱ ᱛᱮ ᱱᱚᱣᱟ ᱫᱷᱟᱨᱮ ᱨᱮ ᱚᱞ ᱟᱠᱟᱱᱟ, ᱚᱱᱟ ᱠᱚᱫᱚ ᱦᱩᱭᱩᱜ ᱠᱟᱱᱟ ᱢᱤᱫᱴᱟᱝ ᱣᱟᱨᱰ ᱞᱮᱠᱟ, ᱢᱤᱫᱴᱟᱝ ᱮᱠᱡᱟᱢᱯᱚᱞ ᱚᱞ ᱦᱩᱭ ᱠᱟᱱᱟ᱾ ᱛᱚ ᱯᱷᱟᱨᱥᱴ ᱚᱯᱷ ᱚᱞ ᱡᱟᱦᱟᱸ ᱨᱮ ᱦᱩᱭᱩᱜ ᱠᱟᱱᱟ ᱮᱰᱡᱮᱠᱴᱤᱵᱷ ᱫᱚ, ᱡᱟᱦᱟᱸ ᱫᱚ ᱮᱠᱫᱚᱢ ᱠᱞᱟᱥ 1 ᱠᱷᱚᱱ ᱵᱚᱱ ᱯᱟᱲᱦᱟᱣ ᱤᱫᱤ ᱠᱟᱱᱟ, ᱮᱠᱫᱚᱢ 1, he is a good boy, she is a good girl, bad boy, bad girl, good singer, ᱱᱚᱣᱟ ᱠᱚᱫᱚ ᱦᱩᱭᱩᱜ ᱠᱟᱱᱟ ᱮᱠᱫᱚᱢ ᱠᱚᱢᱚᱱ ᱣᱟᱨᱰ, ᱠᱚᱢᱚᱱ ᱡᱤᱱᱤᱥ᱾ ᱛᱚ ᱡᱟᱦᱟᱸ ᱰᱮᱥᱠᱨᱤᱯᱥᱚᱱ ᱵᱩᱡᱷᱟᱹᱜ ᱠᱟᱱᱟ ᱡᱮ he is a ᱴᱚᱞ ᱵᱚᱭ᱾ ᱪᱮᱫ ᱞᱮᱠᱟᱱᱤᱡ ᱵᱚᱭ ᱠᱟᱱᱟᱭ? ᱴᱚᱞ ᱵᱚᱭ ᱠᱟᱱᱟᱭ᱾ ᱳᱠᱮ, ᱛᱚ ᱢᱤᱫᱴᱮᱱ ᱰᱮᱥᱠᱨᱤᱯᱥᱚᱱ ᱥᱮ ᱩᱱᱤᱭᱟᱜ ᱜᱩᱱ, ᱩᱱᱤᱭᱟᱜ ᱪᱮᱠᱟ, ᱪᱮᱫ ᱞᱮᱠᱟᱱᱟᱭ ᱵᱟᱭ, ᱢᱟᱱᱮ, ᱦᱮᱸ, ᱪᱮᱫ ᱞᱮᱠᱟᱱᱟᱭ, ᱪᱮᱫ ᱠᱚ ᱵᱟᱹᱱᱩᱜ ᱛᱟᱭᱟ, ᱵᱟ ᱢᱮᱱᱟᱜ ᱛᱟᱭᱟ, ᱚᱱᱟ ᱡᱟᱦᱟᱸ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱰᱮᱥᱠᱨᱤᱯᱴᱤᱵᱷ᱾ ᱛᱚ ᱰᱮᱥᱠᱨᱤᱯᱴᱤᱵᱷ ᱨᱮᱱᱟᱜ ᱟᱨᱚ ᱵᱚᱱ ᱧᱮᱞ ᱮᱫᱟ ᱯᱚᱡᱤᱴᱤᱵᱷ, ᱠᱚᱢᱯᱟᱨᱮᱴᱤᱵᱷ, ᱥᱩᱯᱟᱨᱞᱮᱴᱤᱵᱷ᱾ ᱱᱚᱣᱟ ᱫᱚ ᱮᱠᱪᱩᱭᱮᱞᱤ ᱰᱤᱯᱷᱟᱨᱮᱱᱴ ᱰᱤᱯᱷᱟᱨᱮᱱᱴ ᱠᱟᱛᱮ ᱟᱨᱦᱚᱸ ᱢᱮᱱ ᱛᱟᱦᱮᱸ ᱠᱟᱱᱟ, ᱵᱟᱴ ᱤᱧ ᱫᱚ ᱱᱚᱰᱮ ᱜᱤᱧ ᱚᱞ ᱟᱠᱟᱜᱼᱟ᱾ ᱯᱚᱡᱤᱴᱤᱵᱷ ᱫᱚ ᱪᱮᱫ ᱠᱟᱱᱟ? ᱯᱚᱡᱤᱴᱤᱵᱷ ᱱᱚᱣᱟ ᱠᱚᱫᱚ ᱦᱩᱭᱩᱜ ᱠᱟᱱᱟ ᱰᱤᱜᱽᱨᱤ ᱚᱯᱷ ᱠᱚᱢᱯᱮᱨᱤᱡᱚᱱ ᱨᱮᱦᱚᱸ ᱯᱟᱲᱟᱜ ᱠᱟᱱᱟ᱾ ᱮᱰᱡᱮᱠᱴᱤᱵᱷ ᱨᱮᱱᱟᱜ ᱡᱟᱦᱟᱸ ᱰᱤᱜᱽᱨᱤ ᱦᱩᱭᱩᱜ ᱠᱟᱱᱟ, ᱡᱟᱦᱟᱸ ᱰᱮᱥᱠᱨᱤᱯᱥᱚᱱ ᱵᱚᱱ ᱞᱟᱹᱭ ᱠᱮᱜᱼᱟ, ᱰᱮᱥᱠᱨᱤᱯᱥᱚᱱ ᱞᱟᱭᱤᱠ ᱴᱚᱞ, ᱴᱚᱞ ᱠᱷᱚᱱ ᱦᱚᱸ ᱡᱟᱦᱟᱸᱭ ᱡᱩᱫᱤ ᱴᱚᱞᱚᱜᱼᱟᱭ, ᱩᱱᱠᱷᱟᱱ ᱫᱚ ᱪᱮᱫ? ᱩᱱᱠᱷᱟᱱ ᱫᱚ ᱠᱚᱢᱯᱟᱨᱮᱴᱤᱵᱷ ᱨᱮ ᱯᱟᱲᱟᱜ ᱠᱟᱱᱟ᱾ ᱛᱟᱦᱞᱮ ᱣᱟᱨᱰ ᱫᱚ ᱪᱮᱫ ᱦᱩᱭᱩᱜ ᱠᱟᱱᱟ? ᱴᱚᱞᱟᱨ᱾ ᱮᱱᱰ ᱯᱷᱟᱭᱱᱟᱞᱤ ᱩᱱᱠᱤᱱ ᱵᱟᱱᱟ ᱦᱚᱲ ᱠᱷᱚᱱ ᱦᱚᱸ ᱡᱩᱫᱤ ᱟᱨᱦᱚᱸ ᱜᱮ ᱩᱥᱩᱞᱟᱭ, ᱴᱚᱞ ᱢᱤᱱᱥ ᱫᱚ ᱪᱮᱫ? ᱩᱥᱩᱞ, ᱴᱷᱤᱠ ᱜᱮᱭᱟ? ᱛᱚ ᱴᱚᱞ, ᱴᱚᱞ ᱠᱷᱚᱱ ᱵᱮᱥᱤ ᱴᱚᱞ ᱦᱩᱭ ᱞᱮᱱᱠᱷᱟᱱ ᱠᱚᱢᱯᱟᱨᱮᱴᱤᱵᱷ, ᱡᱟᱦᱟᱸ ᱫᱚ ᱴᱚᱞᱟᱨ, ᱣᱟᱨᱰ ᱫᱚ ᱴᱚᱞᱟᱨ ᱦᱩᱭᱩᱜ ᱠᱟᱱᱟ᱾ ᱮᱱᱰ ᱥᱩᱯᱟᱨᱞᱮᱴᱤᱵᱷ ᱠᱷᱟᱱ ᱫᱚ EST last ᱨᱮ ᱮᱰᱚᱜ ᱠᱟᱱᱟ, ᱴᱚᱞᱮᱥᱴ, ᱴᱚᱞ, ᱴᱚᱞᱟᱨ, ᱴᱚᱞᱮᱥᱴ᱾ ᱱᱚᱣᱟ ᱠᱚᱫᱚ ᱪᱮᱫ ᱠᱚ ᱠᱟᱱᱟ? ᱱᱚᱣᱟ ᱠᱚᱫᱚ ᱦᱩᱭᱩᱜ ᱠᱟᱱᱟ ᱰᱤᱜᱽᱨᱤ ᱚᱯᱷ ᱠᱚᱢᱯᱮᱨᱤᱡᱚᱱ᱾ ᱛᱚ ᱱᱚᱣᱟ ᱰᱤᱥᱠᱨᱤᱯᱥᱚᱱ ᱨᱮᱜᱮ ᱚᱞ ᱟᱠᱟᱫ ᱟᱹᱧ᱾ ᱟᱵᱚᱣᱟᱜ ᱢᱮᱱ ᱴᱟᱨᱜᱮᱴ ᱫᱚ ᱥᱟᱱᱛᱟᱲᱤ, ᱛᱚ ᱚᱱᱟᱛᱮ ᱱᱚᱣᱟ ᱫᱚ ᱡᱟᱥᱴ ᱠᱷᱟᱴᱚ ᱢᱟᱪᱷᱟᱛᱮ ᱠᱟᱹᱴᱤᱡ ᱵᱚᱱ ᱵᱩᱡᱷᱟᱹᱣ ᱞᱮᱜᱮ᱾ ᱛᱚᱵᱮ ᱥᱟᱱᱛᱟᱲᱤ ᱛᱮ ᱡᱟᱦᱟᱸ ᱜᱨᱟᱢᱟᱨ ᱢᱮᱱᱟᱜ ᱛᱟᱵᱚᱱᱟ, ᱨᱚᱱᱚᱲ ᱢᱮᱱᱟᱜᱼᱟ, ᱚᱸᱰᱮ ᱵᱚᱱ ᱪᱟᱞᱟᱣ ᱤᱫᱤᱭᱟ᱾ ᱱᱮᱠᱥᱴ ᱫᱚ ᱪᱮᱫ ᱠᱟᱱᱟ? ᱠᱣᱟᱱᱴᱤᱴᱮᱴᱤᱵᱷ᱾ ᱠᱣᱟᱱᱴᱤᱴᱮᱴᱤᱵᱷ ᱢᱟᱱᱮ ᱫᱚ ᱪᱮᱫ ᱠᱟᱱᱟ? ᱡᱟᱦᱟᱸ ᱛᱮ ᱞᱮᱠᱷᱟ, ᱛᱤᱱᱟᱹᱜ ᱢᱮᱱᱟᱜᱼᱟ, ᱚᱱᱟ ᱛᱤᱱᱟᱹᱜ ᱨᱮᱱᱟᱜ ᱜᱩᱱ ᱡᱟᱦᱟᱸ ᱛᱮ ᱵᱩᱡᱷᱟᱹᱜ ᱠᱟᱱᱟ, ᱚᱱᱟ ᱜᱮ ᱦᱩᱭᱩᱜ ᱠᱟᱱᱟ ᱠᱣᱟᱱᱴᱤᱴᱮᱴᱤᱵᱷ᱾ ᱠᱣᱟᱱᱴᱤᱴᱤ ᱞᱟᱹᱭ ᱫᱟᱭ, ᱛᱤᱱᱟᱹᱜ ᱠᱣᱟᱱᱴᱤᱴᱤ ᱢᱮᱱᱟᱜᱼᱟ᱾ ᱤᱧ ᱴᱷᱮᱱ ᱯᱮᱭᱟ ᱯᱮᱱ ᱢᱮᱱᱟᱜᱼᱟ, I have three pens, this is so much, ᱟᱹᱰᱤ ᱜᱟᱱ ᱢᱮᱱᱟᱜᱼᱟ, ᱠᱟᱹᱴᱤᱡ ᱜᱟᱱ ᱢᱮᱱᱟᱜᱼᱟ, ᱡᱟᱦᱟᱸ ᱜᱮ ᱢᱮᱱᱟᱜᱼᱟ, ᱱᱚᱣᱟ ᱡᱟᱦᱟᱸ ᱣᱟᱨᱰᱥ ᱛᱮ ᱵᱩᱡᱷᱟᱹᱜ ᱠᱟᱱᱟ, ᱢᱤᱫᱴᱟᱝ ᱠᱣᱟᱱᱴᱤᱴᱤ, ᱢᱤᱫᱴᱟᱝ ᱮᱢᱟᱣᱩᱱᱴ ᱨᱮᱱᱟᱜ ᱠᱟᱛᱷᱟ ᱵᱩᱡᱷᱟᱹᱜ ᱠᱟᱱᱟ, ᱚᱱᱟ ᱫᱚ ᱦᱩᱭᱩᱜ ᱠᱟᱱᱟ ᱠᱣᱟᱱᱴᱤᱴᱮᱴᱤᱵᱷ ᱮᱰᱡᱮᱠᱴᱤᱵᱷ᱾ ᱡᱮᱢᱚᱱ ᱮᱰᱡᱮᱠᱴᱤᱵᱷ ᱫᱚ ᱪᱮᱫ? ᱮᱰᱡᱮᱠᱴᱤᱵᱷ ᱠᱟᱛᱷᱟ ᱦᱩᱭᱩᱜ ᱠᱟᱱᱟ ᱤᱱᱟᱹ ᱛᱟᱭᱱᱚᱢ ᱨᱮ ᱵᱟᱝᱠᱷᱟᱱ ᱞᱟᱦᱟ ᱨᱮ ᱢᱤᱫᱴᱟᱝ ᱪᱮᱫ ᱢᱮᱱᱟᱜᱼᱟ? ᱢᱤᱫᱴᱟᱝ ᱱᱟᱣᱩᱱ ᱢᱮᱱᱟᱜᱼᱟ, ᱡᱟᱦᱟᱸ ᱜᱮ ᱢᱤᱫᱴᱟᱝ ᱱᱟᱣᱩᱱ, ᱱᱟᱣᱩᱱ ᱵᱟᱝᱠᱷᱟᱱ ᱯᱨᱚᱱᱟᱣᱩᱱ ᱢᱮᱱᱟᱜᱼᱟ, ᱚᱱᱟ ᱨᱮᱱᱟᱜ ᱜᱮ ᱜᱩᱱ ᱫᱳᱥᱮ ᱞᱟᱹᱭᱫᱟ᱾ Like, I have three pens. ᱪᱮᱫ ᱨᱮᱱᱟᱜ ᱠᱟᱛᱷᱟᱧ ᱞᱟᱹᱭᱫᱟ? ᱛᱷᱨᱤ ᱫᱚ ᱪᱮᱫ ᱠᱟᱱᱟ? ᱯᱮᱱ ᱨᱮᱱᱟᱜ ᱠᱟᱛᱷᱟᱧ ᱞᱟᱹᱭᱫᱟ᱾ ᱛᱤᱱᱟᱹᱜ ᱜᱟᱱ ᱯᱮᱱ ᱢᱮᱱᱟᱜᱼᱟ? ᱛᱷᱨᱤ ᱯᱮᱱ ᱢᱮᱱᱟᱜᱼᱟ᱾ ᱤᱱᱟᱹ ᱠᱷᱟᱹᱛᱤᱨ ᱛᱷᱨᱤ ᱫᱚ ᱦᱩᱭᱱᱟ ᱠᱣᱟᱱᱴᱤᱴᱮᱴᱤᱵᱷ᱾ ᱱᱮᱠᱥᱴ ᱫᱚ ᱪᱟᱞᱟᱣ ᱞᱮᱱ ᱜᱮᱵᱚᱱ ᱰᱮᱢᱚᱱᱥᱴᱨᱮᱴᱤᱵᱷ᱾ ᱢᱤᱫᱴᱟᱝ ᱱᱟᱣᱩᱱ ᱩᱫᱩᱜᱚᱜ ᱠᱟᱱᱟ ᱡᱮ ᱱᱚᱣᱟ ᱫᱚ ᱢᱤᱫᱴᱟᱝ ᱪᱮᱫ ᱧᱩᱛᱩᱢ ᱠᱟᱱᱟ? ᱱᱚᱣᱟ ᱨᱮᱱᱟᱜ ᱧᱩᱛᱩᱢ ᱢᱤᱫᱴᱟᱝ ᱢᱮᱱᱟᱜᱼᱟ, ᱱᱚᱣᱟ ᱧᱩᱛᱩᱢ ᱫᱚ ᱵᱳᱨᱰ ᱠᱟᱱᱟ᱾ ᱱᱚᱣᱟ ᱩᱫᱩᱜ ᱠᱟᱛᱮᱧ ᱞᱟᱹᱭᱫᱟ ᱡᱮ this is a board, ᱴᱷᱤᱠ ᱜᱮᱭᱟ? ᱛᱚ ᱡᱟᱦᱟᱸ ᱱᱟᱣᱩᱱ ᱠᱟᱱᱟ, ᱩᱫᱩᱜ ᱜᱟᱱᱚᱜ ᱠᱟᱱᱟ, ᱩᱫᱩᱜ ᱠᱟᱛᱮᱧ ᱞᱟᱹᱭᱫᱟ᱾ ᱛᱚ ᱚᱠᱟᱴᱟᱜ ᱱᱟᱣᱩᱱ ᱨᱮᱱᱟᱜ ᱠᱟᱛᱷᱟ ᱦᱩᱭᱩᱜ ᱠᱟᱱᱟ? ᱱᱚᱣᱟᱴᱟᱜ ᱱᱟᱣᱩᱱ ᱨᱮᱱᱟᱜ ᱜᱮ ᱠᱟᱛᱷᱟ ᱦᱩᱭᱩᱜ ᱠᱟᱱᱟ᱾ ᱛᱚ ᱚᱱᱟ ᱫᱚ ᱦᱩᱭᱩᱜ ᱠᱟᱱᱟ ᱮᱰᱡᱮᱠᱴᱤᱵᱷ ᱚᱱᱟ ᱨᱮᱱᱟᱜ ᱜᱮ, ᱟᱨ ᱚᱱᱟᱜᱮ ᱱᱚᱰᱮ ᱰᱮᱢᱚᱱᱥᱴᱨᱮᱴᱤᱵᱷ ᱫᱚ ᱞᱟᱹᱭᱚᱜ ᱠᱟᱱᱟ, ᱰᱮᱢᱚᱱᱥᱴᱨᱮᱴᱤᱵᱷ ᱮᱰᱡᱮᱠᱴᱤᱵᱷ᱾ ᱫᱤᱥ, ᱫᱳᱥ, ᱱᱚᱣᱟ ᱠᱚᱫᱚ ᱦᱩᱭᱱᱟ᱾ ᱱᱮᱠᱥᱴ ᱫᱚ ᱦᱩᱭᱩᱜ ᱠᱟᱱᱟ ᱯᱚᱡᱮᱥᱤᱵᱷ᱾ ᱟᱹᱰᱤ ᱜᱟᱱ ᱠᱷᱮᱛᱨᱮ ᱨᱮ ᱱᱚᱣᱟ ᱫᱚ ᱠᱚᱱᱯᱷᱤᱭᱩᱡᱚᱱ ᱨᱮᱜᱮ ᱛᱟᱦᱮᱱ ᱠᱟᱱᱟ᱾ ᱟᱹᱰᱤ ᱦᱚᱲ ᱠᱚ ᱠᱚᱱᱯᱷᱤᱭᱩᱡᱚᱱ ᱡᱮ ᱯᱚᱡᱮᱥᱤᱵᱷ ᱯᱨᱳᱱᱟᱣᱩᱱ, ᱯᱚᱡᱮᱥᱤᱵᱷ ᱮᱰᱵᱷᱟᱨᱵ, ᱮᱰᱡᱮᱠᱴᱤᱵᱷ, ᱚᱱᱟ ᱠᱚᱫᱚ ᱪᱮᱫ ᱠᱟᱱᱟ? ᱮᱰᱡᱮᱠᱴᱤᱵᱷ ᱢᱤᱱᱥ ᱫᱚ ᱪᱮᱫ ᱠᱟᱱᱟ? ᱧᱮᱞ ᱯᱮ, ᱢᱟᱭ, ᱟᱣᱟᱨ, ᱱᱚᱣᱟ ᱫᱚ ᱤᱱ ᱤᱴᱥᱮᱞᱯᱷ ᱯᱨᱳᱱᱟᱣᱩᱱ ᱠᱟᱱᱟ, ᱠᱟᱨᱮᱠᱴ? ᱛᱚ ᱯᱨᱳᱱᱟᱣᱩᱱ ᱠᱟᱱᱟ, ᱵᱟᱴ ᱱᱚᱣᱟ ᱯᱨᱳᱱᱟᱣᱩᱱ ᱡᱚᱠᱷᱚᱱ ᱢᱤᱫᱴᱟᱝ ᱮᱰᱡᱮᱠᱴᱤᱵᱷ ᱞᱮᱠᱟᱭ ᱠᱟᱹᱢᱤᱭᱟ, ᱪᱮᱫ ᱞᱮᱠᱟ? ᱚᱲᱟᱜ, ᱴᱷᱤᱠ ᱜᱮᱭᱟ, ᱤᱧᱟᱹᱜ ᱚᱲᱟᱜ, this house is mine. ᱛᱚ ᱢᱟᱭᱤᱱ ᱡᱟᱦᱟᱸ ᱟᱹᱲᱟᱹ ᱠᱟᱱᱟ, ᱚᱱᱟ ᱛᱮᱫᱚ ᱪᱮᱫ ᱵᱩᱡᱷᱟᱹᱜ ᱠᱟᱱᱟ? ᱢᱟᱭᱤᱱ ᱫᱚ ᱦᱩᱭᱩᱜ ᱠᱟᱱᱟ ᱢᱤᱫᱴᱟᱝ ᱯᱨᱳᱱᱟᱣᱩᱱ ᱠᱟᱱᱟ, ᱞᱟᱥᱴ ᱨᱮ ᱢᱮᱱᱟᱜᱼᱟ, ᱚᱱᱟ ᱫᱚ ᱦᱩᱭᱩᱜ ᱠᱟᱱᱟ ᱯᱚᱡᱮᱥᱤᱵᱷ ᱯᱨᱳᱱᱟᱣᱩᱱ ᱨᱮ ᱯᱟᱲᱟᱜ ᱠᱟᱱᱟ᱾ This is my house, okay, this is my house. House, ᱚᱠᱟ ᱦᱟᱣᱩᱥ? ᱤᱧᱟᱹᱜ ᱦᱟᱣᱩᱥ᱾ ᱱᱚᱰᱮ ᱫᱚ ᱯᱨᱳᱱᱟᱣᱩᱱ ᱦᱚᱸ ᱠᱟᱱᱟ, ᱯᱨᱳᱱᱟᱣᱩᱱ ᱞᱮᱠᱟ ᱦᱚᱸ ᱵᱮᱵᱚᱦᱟᱨᱚᱜ ᱠᱟᱱᱟ, ᱵᱟᱴ ᱯᱨᱳᱱᱟᱣᱩᱱ ᱠᱷᱚᱱ ᱵᱮᱥᱤ ᱦᱩᱭᱩᱜ ᱠᱟᱱᱟ ᱦᱟᱣᱩᱥ ᱫᱚ ᱚᱠᱚᱭᱟᱜ ᱠᱟᱱᱟ? ᱦᱟᱣᱩᱥ ᱨᱮᱱᱟᱜ ᱢᱤᱫᱴᱟᱝ ᱜᱩᱱᱮ ᱞᱟᱹᱭᱫᱟ ᱪᱮᱫ? ᱡᱮ ᱱᱚᱣᱟ ᱫᱚ ᱢᱟᱭᱟᱜ ᱦᱟᱣᱩᱥ ᱠᱟᱱᱟ᱾ ᱤᱱᱟᱹ ᱠᱷᱟᱹᱛᱤᱨ ᱱᱚᱣᱟ ᱫᱚ ᱯᱚᱡᱮᱥᱤᱵᱷ ᱮᱰᱡᱮᱠᱴᱤᱵᱷ ᱨᱮ ᱯᱟᱲᱟᱜ ᱠᱟᱱᱟ᱾ ᱟᱹᱰᱤ ᱦᱚᱲᱟᱜ ᱱᱚᱣᱟ ᱠᱟᱹᱴᱤᱡ ᱠᱚᱱᱯᱷᱤᱭᱩᱡᱚᱱ ᱛᱟᱦᱮᱱ ᱜᱮᱭᱟ᱾ ᱛᱚ ᱱᱳ ᱯᱨᱚᱵᱞᱮᱢ, ᱪᱮᱯᱴᱟᱨ ᱵᱚᱱ ᱠᱚᱢ, ᱢᱟᱱᱮ ᱯᱟᱲᱦᱟᱣ ᱤᱫᱤ ᱞᱮᱱᱠᱷᱟᱱ ᱜᱮ ᱱᱚᱣᱟ ᱰᱟᱣᱩᱴ ᱠᱚᱫᱚ ᱡᱷᱚᱛᱚ ᱠᱚᱵᱷᱟᱨᱚᱜᱼᱟ᱾ ᱱᱮᱠᱥᱴ ᱫᱚ ᱦᱩᱭᱩᱜ ᱠᱟᱱᱟ ᱤᱱᱴᱟᱨᱳᱜᱮᱴᱤᱵᱷ᱾ ᱤᱱᱴᱟᱨᱳᱜᱮᱴᱤᱵᱷ ᱠᱚᱥᱪᱮᱱ ᱨᱮᱜᱮ ᱵᱩᱡᱷᱟᱹᱜ ᱠᱟᱱᱟ ᱡᱮ ᱡᱟᱦᱟᱸ ᱢᱤᱫᱴᱟᱝ ᱠᱩᱠᱞᱤ ᱨᱮᱱᱟᱜ ᱵᱷᱟᱵᱽᱱᱟ ᱯᱷᱩᱴᱮᱞᱚᱜ ᱠᱟᱱᱟ, ᱚᱱᱟ ᱜᱮ ᱦᱩᱭᱩᱜ ᱠᱟᱱᱟ ᱤᱱᱴᱟᱨᱳᱜᱮᱴᱤᱵᱷ᱾ Which pen do you want? ᱯᱮᱱ ᱢᱮᱱᱟᱜᱼᱟ, ᱛᱚ ᱚᱠᱟ ᱯᱮᱱ ᱮᱢ ᱢᱟᱱᱮ ᱯᱟᱸᱡᱟᱭᱮᱫᱟ, ᱟᱢᱮᱢ ᱠᱷᱚᱡᱚᱜ ᱠᱟᱱᱟ, ᱚᱠᱟ ᱯᱮᱱ ᱮᱢ ᱠᱷᱚᱡᱚᱜ ᱠᱟᱱᱟ? ᱛᱟᱦᱞᱮ ᱯᱮᱱ ᱨᱮᱱᱟᱜ ᱢᱤᱫᱴᱟᱝ ᱠᱩᱠᱞᱤ ᱛᱮᱭᱟᱨᱚᱜ ᱠᱟᱱᱟ, ᱚᱠᱟᱴᱟᱜ ᱯᱮᱱ? ᱱᱚᱣᱟᱴᱟᱜ ᱯᱮᱱ, ᱜᱨᱤᱱ ᱯᱮᱱ, ᱵᱞᱩ ᱯᱮᱱ, ᱡᱟᱦᱟᱸ ᱜᱮ ᱦᱩᱭᱩᱜ ᱠᱟᱱᱟ᱾ ᱛᱟᱦᱞᱮ ᱱᱚᱣᱟ ᱠᱚ ᱣᱟᱨᱰ ᱛᱮᱫᱚ ᱵᱩᱡᱷᱟᱹᱜ ᱠᱟᱱᱟ ᱢᱤᱫᱴᱟᱝ ᱤᱱᱴᱟᱨᱳᱜᱮᱥᱚᱱ ᱨᱮᱱᱟᱜ ᱵᱷᱟᱵᱽ ᱦᱤᱡᱩᱜ ᱠᱟᱱᱟ, ᱟᱨ ᱚᱱᱟ ᱫᱚ ᱦᱩᱭᱩᱜ ᱠᱟᱱᱟ ᱮᱰᱡᱮᱠᱴᱤᱵᱷ, ᱤᱱᱴᱟᱨᱳᱜᱮᱴᱤᱵᱷ ᱮᱰᱡᱮᱠᱴᱤᱵᱷ᱾ ᱱᱮᱠᱥᱴ ᱫᱚ ᱦᱩᱭᱩᱜ ᱠᱟᱱᱟ ᱤᱱᱰᱮᱯᱷᱤᱱᱟᱭᱤᱴ ᱤᱧ ᱚᱞ ᱟᱠᱟᱫᱼᱟ ᱟᱨ ᱰᱤᱥᱴᱨᱤᱵᱤᱭᱩᱴᱤᱵᱷ ᱤᱧ ᱚᱞ ᱟᱠᱟᱫᱼᱟ᱾ ᱤᱱᱰᱮᱯᱷᱤᱱᱟᱭᱤᱴ ᱢᱟᱱᱮ ᱮᱢᱚᱱ ᱢᱤᱫᱴᱟᱝ ᱣᱟᱨᱰ ᱠᱟᱱᱟ ᱡᱟᱦᱟᱸᱛᱮ ᱤᱱᱰᱮᱯᱷᱤᱱᱟᱭᱤᱴ ᱢᱟᱱᱮ ᱱᱤᱨᱫᱤᱥᱴᱚ, ᱯᱟᱨᱴᱤᱠᱩᱞᱟᱨ ᱡᱟᱦᱟᱸᱭ ᱞᱟᱹᱭ ᱵᱟᱝ ᱜᱟᱱᱚᱜ ᱠᱟᱱᱟ, ᱚᱱᱟ ᱫᱚ ᱦᱩᱭᱩᱜ ᱠᱟᱱᱟ indefinite. Anyone can do it, ᱡᱟᱦᱟᱸᱭ ᱜᱮᱠᱚ ᱠᱚᱨᱟᱣ ᱫᱟᱲᱮᱭᱟᱜᱼᱟ᱾ ᱤᱧ, ᱟᱢ ᱦᱩᱭᱩᱜ ᱜᱮᱭᱟ, ᱟᱨ ᱤᱧ ᱟᱢ ᱵᱟᱫ ᱠᱟᱛᱮ ᱡᱟᱦᱟᱸᱭ ᱜᱮᱠᱚ ᱠᱚᱨᱟᱣ ᱫᱟᱲᱮᱭᱟᱜᱼᱟ᱾ ᱱᱚᱣᱟ ᱡᱟᱦᱟᱸᱭ ᱠᱟᱛᱷᱟ ᱫᱚ ᱢᱟᱱᱮ ᱡᱮᱦᱮᱛᱩ ᱯᱟᱨᱴᱤᱠᱩᱞᱟᱨ ᱢᱤᱫ ᱦᱚᱲᱟᱜ ᱠᱟᱛᱷᱟ ᱵᱟᱝ ᱞᱟᱹᱭᱚᱜ ᱠᱟᱱᱟ, ᱛᱟᱦᱞᱮ ᱱᱚᱣᱟ ᱫᱚ ᱦᱩᱭᱱᱟ ᱤᱱᱰᱮᱯᱷᱤᱱᱟᱭᱤᱴ᱾ ᱟᱨ ᱰᱤᱥᱴᱨᱤᱵᱤᱭᱩᱴᱤᱵᱷ ᱢᱟᱱᱮ ᱦᱩᱭᱩᱜ ᱠᱟᱱᱟ ᱥᱟᱯᱳᱡ ᱥᱟᱢᱟᱝ ᱨᱮ ᱟᱹᱰᱤ ᱦᱚᱲ ᱢᱮᱱᱟᱜ ᱠᱚᱣᱟ, ᱩᱱᱠᱩ ᱢᱩᱫᱽᱨᱮ ᱢᱤᱫᱴᱟᱝ ᱢᱤᱫᱴᱟᱝ ᱠᱟᱛᱮ ᱡᱟᱦᱟᱸ ᱠᱤᱪᱷᱩ ᱰᱤᱥᱴᱨᱤᱵᱤᱭᱩᱥᱚᱱ ᱠᱟᱱᱟ᱾ Each of the girls are given chocolate. ᱡᱷᱚᱛᱚ ᱦᱚᱲ ᱢᱤᱫᱴᱟᱝ ᱠᱟᱛᱮ ᱪᱚᱠᱞᱮᱴ ᱮᱢ ᱦᱩᱭᱱᱟ, ᱢᱟᱱᱮ ᱜᱟᱨᱞᱥ ᱮᱢ ᱦᱩᱭᱱᱟ, ᱤᱪ ᱚᱯᱷ the girls ᱮᱢ ᱦᱩᱭᱱᱟ, ᱢᱤᱫᱴᱟᱝ ᱢᱤᱫᱴᱟᱝ ᱢᱤᱫᱴᱟᱝ, ᱢᱟᱱᱮ ᱰᱤᱥᱴᱨᱤᱵᱤᱭᱩᱴ ᱠᱟᱛᱮ ᱦᱩᱭᱱᱟ᱾ ᱛᱟᱦᱞᱮ ᱚᱱᱟ ᱤᱪ ᱣᱟᱨᱰ ᱫᱚ ᱱᱚᱰᱮ ᱰᱤᱥᱴᱨᱤᱵᱤᱭᱩᱴᱤᱵᱷ ᱮᱰᱡᱮᱠᱴᱤᱵᱷ ᱨᱮᱜᱮ ᱯᱟᱲᱟᱜ ᱠᱟᱱᱟ᱾ ᱱᱚᱰᱮ ᱫᱚ ᱱᱚᱣᱟᱴᱟᱜ ᱤᱢᱯᱚᱨᱴᱮᱱᱴ, ᱯᱨᱚᱯᱟᱨ᱾ ᱯᱨᱚᱯᱟᱨ ᱫᱚ ᱪᱮᱫ ᱠᱟᱱᱟ? ᱯᱨᱚᱯᱟᱨ ᱫᱚ ᱱᱟᱣᱩᱱ ᱵᱚᱱ ᱯᱟᱲᱦᱟᱣ ᱠᱟᱜᱼᱟ᱾ ᱯᱨᱚᱯᱟᱨ ᱱᱟᱣᱩᱱ ᱮᱠᱫᱚᱢ ᱦᱩᱭᱩᱜ ᱠᱟᱱᱟ ᱡᱟᱦᱟᱸ ᱯᱟᱨᱴᱤᱠᱩᱞᱟᱨᱞᱤ ᱧᱩᱛᱩᱢ, ᱱᱤᱨᱫᱤᱥᱴᱚ ᱵᱷᱟᱵᱛᱮ ᱧᱩᱛᱩᱢᱮ ᱞᱟᱹᱭ ᱮᱫᱟ᱾ ᱵᱷᱟᱨᱚᱛ ᱨᱮᱱ ᱦᱚᱲ, ᱤᱱᱰᱤᱭᱟᱱ ᱨᱮᱱ ᱦᱚᱲ, ᱤᱱᱰᱤᱭᱟᱱ᱾ ᱮᱠᱫᱚᱢ ᱯᱨᱚᱯᱟᱨ ᱱᱟᱣᱩᱱ ᱠᱷᱚᱱ ᱱᱚᱣᱟ ᱟᱹᱲᱟᱹ ᱠᱚ ᱦᱟᱛᱟᱣ ᱠᱟᱱᱟ᱾ ᱤᱱᱰᱤᱭᱟ ᱠᱷᱚᱱ ᱦᱟᱛᱟᱣ ᱦᱩᱭ ᱠᱟᱱᱟ ᱤᱱᱰᱤᱭᱟᱱ, ᱛᱟᱦᱞᱮ ᱱᱚᱣᱟ ᱫᱚ ᱤᱱᱰᱤᱭᱟᱱ ᱫᱚ ᱦᱩᱭᱱᱟ ᱯᱨᱚᱯᱟᱨ ᱮᱰᱡᱮᱠᱴᱤᱵᱷ᱾ ᱪᱟᱭᱱᱟ ᱠᱷᱚᱱ ᱦᱟᱛᱟᱣ ᱦᱩᱭ ᱠᱟᱱᱟ ᱪᱟᱭᱱᱤᱡᱽ, ᱛᱟᱦᱞᱮ ᱱᱚᱣᱟ ᱫᱚ ᱦᱩᱭᱱᱟ ᱯᱨᱚᱯᱟᱨ ᱮᱰᱡᱮᱠᱴᱤᱵᱷ᱾ ᱳᱠᱮ, ᱢᱟᱱᱮ ᱯᱨᱚᱯᱟᱨ ᱱᱟᱣᱩᱱ ᱠᱷᱚᱱ ᱦᱟᱛᱟᱣ ᱠᱟᱱᱟ ᱱᱚᱣᱟᱴᱟᱜ ᱣᱟᱨᱰᱥ ᱠᱚ, ᱚᱱᱟ ᱠᱷᱟᱹᱛᱤᱨ ᱱᱚᱣᱟ ᱫᱚ ᱯᱨᱚᱯᱟᱨ ᱮᱰᱡᱮᱠᱴᱤᱵᱷ ᱠᱚ ᱢᱮᱱᱫᱟ᱾ And last of all, numerical. Numerical ᱢᱟᱱᱮ ᱦᱩᱭᱩᱜ ᱠᱟᱱᱟ ᱡᱟᱦᱟᱸᱛᱮ ᱥᱚᱝᱠᱷᱭᱟ ᱨᱮᱱᱟᱜ ᱡᱟᱦᱟᱸ ᱢᱟᱱᱮ ᱱᱤᱭᱩᱢᱮᱨᱤᱠᱟᱞ ᱚᱨᱰᱟᱨ ᱵᱩᱡᱷᱟᱹᱜ ᱠᱟᱱᱟ, first, second, third, fourth, sixth, ᱱᱚᱣᱟ ᱠᱚ ᱵᱩᱡᱷᱟᱹᱜ ᱠᱟᱱᱟ, ᱚᱱᱟ ᱠᱚ ᱦᱩᱭᱩᱜ ᱠᱟᱱᱟ numerical adjective. Like, he is the first boy. ᱚᱠᱟ ᱵᱚᱭ? ᱯᱷᱟᱨᱥᱴ ᱵᱚᱭ᱾ ᱛᱟᱦᱞᱮ ᱯᱷᱟᱨᱥᱴ ᱫᱚ ᱦᱩᱭᱱᱟ ᱱᱤᱭᱩᱢᱮᱨᱤᱠᱟᱞ ᱮᱰᱡᱮᱠᱴᱤᱵᱷ᱾ ᱛᱚ ᱱᱚᱣᱟ ᱫᱚ ᱠᱷᱟᱴᱚ ᱢᱟᱪᱷᱟᱛᱮ ᱦᱩᱭᱱᱟ᱾ ᱛᱚ ᱱᱤᱛᱚᱜ ᱫᱚᱵᱚᱱ ᱪᱟᱞᱟᱣ ᱤᱫᱤ ᱞᱮᱱᱜᱮ ᱟᱵᱚᱣᱟᱜ ᱢᱮᱱ ᱥᱟᱛᱟᱢ, ᱥᱟᱱᱛᱟᱲᱤ ᱥᱟᱛᱟᱢ ᱨᱮᱵᱚᱱ ᱪᱟᱞᱟᱣ ᱞᱮᱱᱜᱮ᱾ ᱪᱚᱞᱚ ᱵᱚᱱ᱾ ᱢᱤᱫᱴᱮᱡ ᱟᱹᱭᱟᱹᱛ ᱨᱮ ᱧᱮᱞᱚᱜᱼᱟ ᱡᱮ ᱢᱤᱫᱴᱟᱝ ᱮᱢᱚᱱ ᱟᱹᱲᱟᱹ ᱢᱮᱱᱟᱜᱼᱟ, ᱡᱟᱦᱟᱸᱭ ᱟᱹᱲᱟᱹ ᱛᱮ ᱫᱟᱭ, ᱫᱳᱥ, ᱜᱩᱱ, ᱫᱷᱚᱨᱚᱢ, ᱞᱮᱠᱷᱟ ᱱᱚᱣᱟ ᱠᱚ ᱵᱩᱡᱷᱟᱹᱜ ᱠᱟᱱᱟ᱾ ᱚᱠᱚᱭᱟᱜ? ᱡᱟᱦᱟᱸ ᱚᱸᱰᱮ ᱚᱱᱟ ᱥᱟᱛᱟᱢ, ᱢᱟᱱᱮ ᱚᱱᱟ ᱥᱮᱱᱴᱮᱱᱥ ᱨᱮ ᱡᱟᱦᱟᱸᱭ ᱥᱟᱵᱡᱮᱠᱴ ᱠᱟᱱᱟᱭ ᱥᱮ ᱧᱩᱱᱩᱢ ᱠᱟᱱᱟᱭ, ᱩᱧᱩᱢ ᱠᱟᱱᱟᱭ, ᱚᱱᱟ ᱨᱮᱱᱟᱜ ᱢᱤᱫᱴᱟᱝ ᱱᱚᱣᱟ ᱠᱚ ᱵᱩᱡᱷᱟᱹᱜ ᱠᱟᱱᱟ ᱡᱮ ᱜᱩᱱ ᱫᱳᱥ ᱱᱚᱣᱟ ᱠᱚ ᱵᱷᱟᱜᱮ ᱠᱷᱟᱨᱟᱯ ᱡᱟᱦᱟᱸ ᱜᱮ ᱵᱩᱡᱷᱟᱹᱜ ᱠᱟᱱᱟ, ᱚᱱᱟ ᱡᱮ ᱵᱷᱟᱜᱮᱭᱟ ᱵᱟᱝ ᱵᱷᱟᱜᱮᱭᱟ ᱡᱟᱦᱟᱸ ᱠᱤᱪᱷᱩ ᱵᱩᱡᱷᱟᱹᱜ ᱠᱟᱱᱟ, ᱚᱱᱟ ᱟᱹᱲᱟᱹ ᱡᱟᱦᱟᱸ ᱣᱟᱨᱰ ᱛᱮ, ᱡᱟᱦᱟᱸ ᱟᱹᱲᱟᱹ ᱛᱮ ᱵᱩᱡᱷᱟᱹᱜ ᱠᱟᱱᱟ, ᱚᱱᱟ ᱨᱮᱱᱟᱜ ᱜᱮ ᱛᱮᱦᱮᱧ ᱫᱚᱵᱚᱱ ᱯᱟᱲᱦᱟᱜᱼᱟ᱾ ᱚᱱᱟ ᱜᱮ ᱦᱩᱭᱩᱜ ᱠᱟᱱᱟ ᱟᱵᱚᱣᱟᱜ ᱜᱨᱟᱢᱟᱨ ᱨᱮᱱᱟᱜ ᱪᱮᱯᱴᱟᱨ᱾ ᱛᱚ ᱪᱮᱫ ᱵᱚᱱ ᱴᱚᱯᱤᱠᱟ? ᱱᱚᱣᱟ ᱴᱚᱯᱤᱠ ᱨᱮᱱᱟᱜ ᱧᱩᱛᱩᱢ ᱫᱚ ᱪᱮᱫ ᱠᱟᱱᱟ? ᱴᱚᱯᱤᱠ ᱨᱮᱱᱟᱜ ᱧᱩᱛᱩᱢ ᱫᱚ ᱦᱩᱭᱩᱜ ᱠᱟᱱᱟ ᱜᱩᱱᱩᱱ᱾ ᱜᱩᱱᱩᱱ ᱥᱮ ᱮᱰᱡᱮᱠᱴᱤᱵᱷ᱾ ᱛᱟᱦᱞᱮ ᱪᱮᱫ ᱠᱟᱱᱟ ᱮᱰᱡᱮᱠᱴᱤᱵᱷ? ᱮᱰᱡᱮᱠᱴᱤᱵᱷ ᱫᱚ ᱦᱩᱭᱩᱜ ᱠᱟᱱᱟ ᱥᱮ ᱜᱩᱱᱩᱱ ᱫᱚ ᱦᱩᱭᱩᱜ ᱠᱟᱱᱟ ᱮᱢᱚᱱ ᱢᱤᱫᱴᱟᱝ ᱟᱹᱲᱟᱹ ᱡᱟᱦᱟᱸ ᱫᱚ ᱟᱹᱭᱟᱹᱛ ᱨᱮ ᱢᱮᱱᱟᱜ ᱧᱩᱱᱩᱢ ᱥᱮ ᱩᱧᱩᱢᱟᱜ ᱜᱩᱱ, ᱫᱳᱥ, ᱫᱷᱚᱨᱚᱢ, ᱞᱮᱠᱷᱟ, ᱪᱩᱨᱤᱛ ᱱᱚᱣᱟ ᱠᱚᱭ ᱞᱟᱹᱭ ᱥᱟᱰᱮ ᱟᱵᱚᱱᱟ᱾ ᱚᱱᱟ ᱟᱹᱲᱟᱹ ᱜᱮ ᱦᱩᱭᱩᱜ ᱠᱟᱱᱟ ᱜᱩᱱᱩᱱ᱾ ᱛᱟᱦᱞᱮ ᱢᱤᱫᱴᱟᱝ ᱫᱟᱹᱭᱠᱟᱹ ᱞᱮᱠᱟᱛᱮ ᱵᱚᱱ ᱧᱮᱞ ᱞᱮᱜᱮ ᱡᱮ ᱜᱩᱱᱚᱱ ᱫᱚ ᱪᱮᱫ ᱠᱟᱱᱟ᱾ ᱟᱹᱰᱤ ᱢᱤᱫᱴᱟᱝ ᱠᱚᱢᱚᱱ ᱵᱮᱥᱤᱠ ᱢᱤᱫᱴᱟᱝ ᱮᱠᱡᱟᱢᱯᱮᱞ ᱛᱮ ᱱᱚᱣᱟ ᱨᱮᱱᱟᱜ ᱢᱤᱫᱴᱟᱝ ᱪᱮᱫ, ᱢᱟᱱᱮ ᱪᱮᱫ ᱠᱟᱱᱟ ᱜᱩᱱᱚᱱ, ᱚᱱᱟᱧ ᱞᱟᱹᱭ ᱥᱚᱫᱚᱨ ᱞᱮᱜᱮ᱾ ᱡᱮ ᱥᱟᱯᱳᱡᱽ ᱢᱤᱫᱴᱟᱝ ᱥᱮᱱᱴᱮᱱᱥ ᱠᱟᱱᱟ ᱡᱮ ᱥᱩᱢᱤ ᱫᱚ ᱱᱟᱯᱟᱭ ᱠᱩᱲᱤ ᱠᱟᱱᱟᱭ᱾ ᱳᱠᱮ, ᱥᱩᱢᱤ ᱫᱚ ᱱᱟᱯᱟᱭ ᱠᱩᱲᱤ ᱠᱟᱱᱟᱭ᱾ ᱛᱟᱦᱞᱮ ᱱᱚᱰᱮ ᱫᱚ ᱥᱩᱢᱤ ᱫᱚ ᱪᱤᱞᱤ ᱠᱟᱱᱟᱭ? ᱥᱩᱢᱤ ᱫᱚ ᱰᱮᱯᱷᱤᱱᱮᱴᱞᱤ ᱢᱤᱫᱴᱟᱝ ᱧᱩᱛᱩᱢ ᱠᱟᱱᱟ ᱥᱮ? ᱧᱩᱛᱩᱢ ᱫᱚ ᱪᱮᱫ ᱵᱚᱱ ᱞᱟᱹᱭ ᱞᱮᱫ ᱛᱟᱦᱮᱱᱟ? ᱱᱚᱣᱟ ᱫᱚ ᱦᱩᱭᱩᱜ ᱠᱟᱱᱟ ᱱᱟᱣᱩᱱ᱾ ᱳᱠᱮ, ᱱᱟᱣᱩᱱ, ᱯᱨᱚᱯᱟᱨ ᱢᱤᱫᱴᱟᱝ ᱱᱟᱣᱩᱱ ᱠᱟᱱᱟ ᱥᱮ ᱧᱩᱱᱩᱢ ᱠᱟᱱᱟ, ᱢᱤᱫᱴᱟᱝ ᱧᱩᱛᱩᱢ ᱠᱟᱱᱟ᱾ ᱛᱟᱦᱞᱮ ᱥᱩᱢᱤ ᱫᱚ ᱪᱤᱞᱤ ᱠᱟᱱᱟᱭ? ᱥᱩᱢᱤ ᱫᱚ ᱢᱤᱫᱴᱟᱝ ᱠᱩᱲᱤ ᱠᱟᱱᱟᱭ᱾ ᱳᱠᱮ, ᱱᱚᱣᱟ ᱫᱚ ᱠᱚᱢᱚᱱ ᱱᱟᱣᱩᱱ ᱦᱩᱭᱱᱟ᱾ ᱱᱚᱣᱟ ᱠᱟᱱᱟᱭ ᱛᱮ ᱵᱩᱡᱷᱟᱹᱜ ᱠᱟᱱᱟ ᱱᱚᱣᱟ ᱫᱚ ᱢᱤᱫᱴᱟᱝ, ᱪᱮᱫ ᱤᱧ ᱞᱟᱹᱭᱟ, ᱵᱷᱟᱨᱵ ᱨᱮᱱᱟᱜ ᱠᱟᱛᱷᱟ ᱵᱩᱡᱷᱟᱹᱜ ᱠᱟᱱᱟ᱾ ᱛᱚ ᱪᱮᱫ ᱞᱮᱠᱟᱱᱤᱡ ᱠᱩᱲᱤ ᱠᱟᱱᱟᱭ, ᱩᱱᱤᱭᱟᱜ ᱰᱤᱥᱠᱨᱤᱯᱥᱚᱱ ᱫᱚ ᱪᱮᱫ ᱵᱚᱱ ᱵᱩᱡᱷᱟᱹᱣ ᱮᱫᱟ, ᱩᱱᱤᱭᱟᱜ ᱜᱩᱱ ᱫᱳᱥ ᱫᱚ ᱚᱠᱟᱴᱟᱜ ᱣᱟᱨᱰ ᱛᱮᱵᱚᱱ ᱵᱩᱡᱷᱟᱹᱣ ᱮᱫᱟ? ᱛᱚ ᱢᱤᱫᱴᱟᱝ ᱣᱟᱨᱰ ᱢᱮᱱᱟᱜᱼᱟ, ᱧᱮᱞ ᱯᱮ ᱡᱮ ᱱᱚᱣᱟ ᱱᱟᱯᱟᱭ᱾ ᱳᱠᱮ, ᱱᱚᱣᱟ ᱱᱟᱯᱟᱭ ᱣᱟᱨᱰ ᱛᱮ ᱵᱩᱡᱷᱟᱹᱜ ᱠᱟᱱᱟ ᱡᱮ ᱥᱩᱢᱤ ᱫᱚ ᱪᱮᱫ ᱞᱮᱠᱟᱱᱟᱭ᱾ ᱮᱱᱠᱷᱟᱱ ᱱᱚᱣᱟ ᱱᱟᱯᱟᱭ ᱜᱮ ᱦᱩᱭᱩᱜ ᱠᱟᱱᱟ ᱱᱚᱣᱟ ᱟᱹᱭᱟᱹᱛ ᱨᱮᱱᱟᱜ ᱮᱰᱡᱮᱠᱴᱤᱵᱷ᱾ ᱵᱟᱴ ᱮᱰᱡᱮᱠᱴᱤᱵᱷ ᱫᱚ ᱚᱠᱚᱭᱟᱜ ᱮᱰᱡᱮᱠᱴᱤᱵᱷ ᱠᱟᱱᱟ? ᱠᱟᱱᱟᱭᱟᱜ ᱥᱮ ᱥᱩᱢᱤᱭᱟᱜ? ᱰᱮᱯᱷᱤᱱᱮᱴᱞᱤ ᱥᱩᱢᱤᱭᱟᱜ᱾ ᱢᱮᱱ ᱫᱚ ᱦᱩᱭᱩᱜ ᱠᱟᱱᱟ ᱡᱟᱦᱟᱸ ᱟᱹᱲᱟᱹ ᱛᱮ ᱚᱱᱟ ᱟᱹᱭᱟᱹᱛ ᱨᱮᱱᱟᱜ ᱧᱩᱱᱩᱢ ᱥᱮ ᱩᱧᱩᱢᱟᱜ ᱜᱩᱱ ᱫᱳᱥ, ᱫᱷᱚᱨᱚᱢ ᱞᱮᱠᱷᱟ ᱱᱚᱣᱟ ᱠᱚ ᱵᱩᱡᱷᱟᱹᱜᱼᱟ, ᱚᱱᱟ ᱟᱹᱲᱟᱹ ᱜᱮᱵᱚᱱ ᱢᱮᱛᱟᱜ ᱠᱟᱱᱟ ᱜᱩᱱᱚᱱ᱾ ᱛᱚ ᱵᱩᱡᱷᱟᱹᱣ ᱠᱮᱫ ᱜᱮᱭᱟ ᱵᱚᱱ, I think ᱱᱚᱣᱟ ᱵᱚᱱ ᱵᱩᱡᱷᱟᱹᱣ ᱠᱮᱭᱟ᱾ ᱤᱝᱞᱤᱥ ᱛᱮ ᱱᱚᱣᱟ ᱮᱠᱡᱟᱢᱯᱮᱞ ᱫᱚ ᱛᱟᱦᱮᱸ ᱠᱟᱱᱟ ᱪᱮᱫ ᱞᱮᱠᱟ? Sumi is a good girl. What kind of girl? ᱪᱮᱫ ᱞᱮᱠᱟᱱᱤᱡ ᱜᱟᱨᱞ ᱠᱟᱱᱟᱭ? ᱜᱩᱰ᱾ ᱛᱟᱦᱞᱮ ᱜᱩᱰ ᱫᱚ ᱦᱩᱭᱱᱟ adjective. Good, bad, tall, short, thick, thin, ugly, beautiful, pretty, first, second, third, last, ᱱᱚᱣᱟ ᱥᱟᱱᱟᱢᱟᱜ ᱜᱮ ᱡᱟᱦᱟᱸ ᱠᱚ ᱣᱟᱨᱰ ᱠᱟᱱᱟ, ᱱᱚᱣᱟ ᱠᱚᱜᱮ ᱦᱩᱭᱱᱟ ᱡᱚᱛᱚ ᱜᱮ ᱮᱰᱡᱮᱠᱴᱤᱵᱷ᱾ ᱟᱪᱪᱷᱟ, ᱛᱮᱦᱮᱧᱟᱜ ᱡᱟᱦᱟᱸ ᱱᱚᱣᱟ ᱪᱮᱯᱴᱟᱨ ᱨᱤᱧ ᱠᱚᱢᱯᱟᱭᱤᱞ ᱠᱟᱛᱮᱧ ᱦᱮᱡ ᱟᱠᱟᱱᱟ, ᱯᱨᱤᱯᱮᱭᱟᱨ ᱠᱟᱛᱮᱧ ᱦᱮᱡ ᱟᱠᱟᱱᱟ, ᱱᱚᱣᱟ ᱫᱚ ᱦᱩᱭᱩᱜ ᱠᱟᱱᱟ ᱯᱤᱳ ᱵᱳᱨᱰ ᱤᱧᱟᱹᱜ ᱡᱟᱦᱟᱸ ᱜᱨᱟᱢᱟᱨ ᱠᱟᱱᱟ ᱚᱱᱟ ᱨᱮᱱᱟᱜ᱾ ᱮᱰᱵᱷᱮᱴᱟᱭᱤᱡᱽ ᱫᱚ ᱵᱟᱹᱧ ᱠᱚᱨᱟᱣ ᱮᱫᱟ, ᱵᱟᱴ ᱤᱧ ᱡᱟᱦᱟᱸ ᱛᱤᱧ ᱯᱨᱤᱯᱮᱭᱟᱨ ᱟᱠᱟᱱᱟ ᱚᱱᱟ ᱨᱮᱱᱟᱜ ᱜᱮ ᱠᱟᱹᱴᱤᱡ ᱤᱧ ᱞᱟᱹᱭ ᱟᱯᱮ ᱠᱟᱱᱟ᱾ ᱛᱚ ᱦᱩᱭᱱᱟ᱾ ᱛᱚ ᱚᱱᱟ ᱵᱮᱥ ᱠᱟᱛᱮ ᱜᱮ ᱛᱮᱦᱮᱧ ᱱᱚᱣᱟ ᱜᱩᱱᱚᱱ ᱨᱮᱱᱟᱜ ᱡᱟᱦᱟᱸ ᱦᱟᱹᱴᱤᱧ ᱠᱚ ᱠᱟᱱᱟ ᱚᱱᱟ ᱵᱚᱱ ᱧᱮᱞ ᱤᱫᱤ ᱞᱮᱜᱮ᱾ ᱤᱝᱞᱤᱥ ᱨᱮᱫᱚ ᱵᱚᱱ ᱧᱮᱞ ᱞᱮᱫ ᱛᱟᱦᱮᱱᱟ ᱟᱹᱰᱤ ᱜᱟᱱ ᱜᱮ ᱢᱮᱱᱟᱜᱼᱟ, ᱚᱱᱟ ᱦᱚᱸ ᱟᱵᱚ ᱥᱟᱱᱛᱟᱲᱤ ᱜᱮ ᱱᱚᱣᱟ ᱢᱩᱫᱽ ᱨᱮᱜᱮ ᱚᱱᱟ ᱦᱚᱸ ᱢᱟᱱᱮ ᱰᱤᱥᱠᱟᱥ ᱦᱩᱭᱩᱜ ᱠᱟᱱᱟ᱾ ᱵᱟᱴ ᱵᱮᱥᱤᱠᱞᱤ ᱟᱵᱚ ᱫᱚᱵᱚᱱ ᱯᱟᱲᱦᱟᱣᱟ ᱯᱷᱳᱨ ᱴᱟᱭᱤᱯᱥ ᱚᱯᱷ ᱜᱩᱱᱚᱱ, ᱴᱷᱤᱠ ᱟᱪᱷᱮ? ᱯᱩᱱᱭᱟ ᱦᱟᱹᱴᱤᱧ ᱛᱮ ᱜᱩᱱᱚᱱ ᱫᱚ ᱵᱷᱟᱜᱽ ᱟᱠᱟᱱᱟ᱾ ᱯᱳᱭᱞᱳ ᱫᱚ ᱦᱩᱭᱩᱜ ᱠᱟᱱᱟ ᱩᱧᱩᱢᱟᱱᱟᱜ ᱜᱩᱱᱚᱱ᱾ ᱩᱧᱩᱢᱟᱱᱟᱜ ᱜᱩᱱᱚᱱ ᱫᱚ ᱢᱟᱱᱮ ᱡᱟᱦᱟᱸ ᱢᱤᱫᱴᱟᱝ ᱜᱩᱱᱩᱱ ᱨᱮᱱᱟᱜ ᱠᱟᱛᱷᱟ ᱵᱩᱡᱷᱟᱹᱜ ᱠᱟᱱᱟ, ᱜᱩᱱᱩᱱ ᱫᱚ ᱚᱠᱚᱭᱟᱜ? ᱰᱮᱯᱷᱤᱱᱮᱴᱞᱤ ᱚᱱᱟ ᱱᱟᱣᱩᱱ ᱨᱮᱱᱟᱜ ᱥᱮ ᱧᱩᱱᱩᱢ ᱨᱮᱱᱟᱜ ᱜᱮ ᱦᱩᱭᱩᱜ ᱠᱟᱱᱟ᱾ ᱛᱚ ᱚᱱᱟ ᱧᱩᱱᱩᱢ ᱞᱟᱦᱟᱨᱮ ᱢᱤᱫᱴᱟᱝ ᱪᱮᱫ ᱵᱮᱵᱚᱦᱟᱨᱚᱜᱼᱟ? ᱢᱤᱫᱴᱟᱝ ᱩᱧᱩᱢ ᱵᱮᱵᱚᱦᱟᱨᱚᱜᱼᱟ᱾ ᱮᱱᱰ ᱚᱱᱟ ᱩᱧᱩᱢ ᱜᱮ ᱚᱱᱟ ᱨᱮᱱᱟᱜ ᱡᱟᱦᱟᱸ ᱱᱚᱣᱟ ᱯᱚᱨᱮᱛᱮ, ᱥᱟᱯᱳᱡᱽ ᱱᱩᱭ ᱥᱮᱛᱟ᱾ ᱥᱤ, ᱱᱚᱣᱟ ᱡᱮ ᱥᱮᱛᱟ ᱚᱞ ᱟᱠᱟᱱᱟ, ᱱᱚᱣᱟ ᱥᱮᱛᱟ ᱫᱚ ᱪᱮᱫ ᱠᱟᱱᱟ? ᱥᱮᱛᱟ ᱫᱚ ᱢᱤᱫᱴᱟᱝ ᱱᱟᱣᱩᱱ ᱠᱟᱱᱟ᱾ ᱳᱠᱮ, ᱱᱟᱣᱩᱱ ᱠᱟᱱᱟ᱾ ᱱᱚᱣᱟ ᱱᱟᱣᱩᱱ ᱞᱟᱦᱟᱨᱮ ᱱᱚᱣᱟ ᱢᱤᱫᱴᱟᱝ ᱱᱩᱭ ᱠᱟᱛᱷᱟ ᱚᱞ ᱟᱠᱟᱱᱟ᱾ ᱱᱩᱭ ᱫᱚ ᱪᱮᱫ ᱠᱟᱱᱟ? ᱱᱚᱣᱟ ᱫᱚ ᱢᱤᱫᱴᱟᱝ ᱰᱮᱢᱚᱱᱥᱴᱨᱮᱴᱤᱵᱷ, ᱢᱤᱫᱴᱟᱝ ᱯᱨᱳᱱᱟᱣᱩᱱ ᱠᱟᱱᱟ, ᱨᱟᱭᱤᱴ? ᱯᱨᱳᱱᱟᱣᱩᱱ ᱢᱮᱱ ᱫᱚ ᱪᱮᱫ ᱠᱟᱱᱟ? ᱩᱧᱩᱢ ᱵᱚᱱ ᱢᱮᱱᱫᱟ᱾ ᱵᱟᱴ ᱱᱚᱣᱟ ᱠᱷᱮᱛᱨᱮ ᱨᱮ, ᱱᱚᱣᱟ ᱡᱟᱭᱜᱟ ᱨᱮ, ᱱᱚᱣᱟ ᱯᱨᱳᱱᱟᱣᱩᱱ ᱫᱚ ᱪᱮᱫ? ᱱᱩᱭ ᱥᱮᱛᱟᱣᱟᱜ ᱢᱤᱫᱴᱟᱝ ᱜᱩᱱᱮ ᱞᱟᱹᱭᱫᱟ᱾ ᱚᱠᱚᱭᱴᱟᱜ ᱥᱮᱛᱟᱣᱟᱜ ᱠᱟᱛᱷᱟ ᱦᱩᱭᱩᱜ ᱠᱟᱱᱟ? ᱱᱩᱭ ᱥᱮᱛᱟᱣᱟᱜ ᱠᱟᱛᱷᱟ ᱦᱩᱭᱩᱜ ᱠᱟᱱᱟ, ᱦᱟᱹᱱᱤ ᱥᱮᱛᱟᱣᱟᱜ ᱠᱟᱛᱷᱟ ᱦᱩᱭᱩᱜ ᱠᱟᱱᱟ᱾ ᱛᱚ ᱚᱱᱟ ᱡᱮ ᱱᱩᱭ, ᱦᱟᱹᱱᱤ, ᱚᱠᱟ, ᱱᱚᱣᱟ ᱠᱚ ᱟᱹᱲᱟᱹ ᱛᱮ ᱟᱜᱟᱨ ᱛᱟᱭᱚᱢ ᱨᱮᱱᱟᱜ ᱡᱟᱦᱟᱸ, ᱱᱚᱣᱟ ᱯᱚᱨᱮ ᱨᱮᱱᱟᱜ ᱜᱮ ᱡᱟᱦᱟᱸ ᱢᱤᱫᱴᱟᱝ ᱣᱟᱨᱰ ᱢᱮᱱᱟᱜᱼᱟ, ᱡᱟᱦᱟᱸ ᱧᱩᱱᱩᱢ ᱢᱮᱱᱟᱜᱼᱟ, ᱚᱱᱟ ᱨᱮᱱᱟᱜ ᱜᱩᱱ ᱫᱳᱥᱮ ᱞᱟᱹᱭᱟ, ᱮᱱᱠᱷᱟᱱ ᱥᱟᱢᱟᱝ ᱨᱮ ᱛᱟᱦᱮᱱ ᱱᱚᱣᱟ ᱩᱧᱩᱢ ᱫᱚᱠᱚ ᱢᱮᱱᱟ ᱩᱧᱩᱢᱟᱱᱟᱜ ᱜᱩᱱᱩᱱ᱾ I think clear. ᱵᱟᱝ ᱠᱞᱤᱭᱟᱨ ᱠᱟᱱ ᱠᱷᱟᱱ ᱯᱚᱨᱮᱛᱮ ᱡᱚᱠᱷᱚᱱ ᱱᱚᱣᱟ ᱵᱤᱥᱛᱟᱨ ᱛᱤᱧ ᱠᱚᱨᱟᱣᱟ, ᱩᱱ ᱥᱚᱢᱚᱭ ᱵᱟᱠᱤ ᱠᱞᱤᱭᱟᱨᱚᱜᱼᱟ᱾ ᱱᱚᱣᱟ ᱫᱚ ᱤᱝᱞᱤᱥ ᱛᱮᱠᱚ ᱢᱮᱱᱫᱟ ᱯᱨᱤᱱᱚᱢᱤᱱᱟᱞ ᱮᱰᱡᱮᱠᱴᱤᱵᱷ᱾ ᱱᱮᱠᱥᱴ ᱯᱷᱚᱨᱢ ᱫᱚ ᱦᱩᱭᱩᱜ ᱠᱟᱱᱟ ᱜᱩᱱ ᱜᱩᱱᱩᱱ᱾ ᱳᱠᱮ, ᱜᱩᱱᱩᱱ ᱤᱱ ᱤᱴᱥᱮᱞᱯ ᱪᱮᱫ ᱠᱟᱱᱟ? ᱚᱱᱟ ᱫᱚ ᱮᱰᱡᱮᱠᱴᱤᱵᱷ ᱠᱟᱱᱟ᱾ ᱛᱟᱦᱞᱮ ᱚᱱᱟ ᱮᱰᱡᱮᱠᱴᱤᱵᱷ ᱜᱮ ᱟᱨᱦᱚᱸ ᱜᱩᱱ ᱛᱮ ᱞᱟᱹᱭᱚᱜ ᱠᱟᱱᱟ᱾ ᱥᱟᱯᱳᱡᱽᱞᱤ, ᱥᱟᱵᱟᱜ ᱩᱛᱩ᱾ ᱱᱚᱣᱟ ᱩᱛᱩ ᱫᱚ ᱥᱟᱵᱟᱜ ᱜᱮᱭᱟ᱾ ᱩᱛᱩᱧ ᱡᱚᱢ ᱫᱟ, ᱴᱷᱤᱠ ᱜᱮᱭᱟ, ᱩᱛᱩ ᱫᱚ ᱢᱤᱫᱴᱟᱝ ᱱᱟᱣᱩᱱ ᱠᱟᱱᱟ, ᱪᱮᱫ ᱡᱤᱱᱤᱥ ᱡᱚᱢ ᱫᱟᱹᱧ? ᱩᱛᱩᱧ ᱡᱚᱢ ᱫᱟ᱾ ᱛᱚ ᱩᱛᱩ ᱨᱮᱱᱟᱜ ᱢᱤᱫᱴᱟᱝ ᱰᱮᱥᱠᱨᱤᱯᱥᱚᱱ ᱞᱟᱹᱭ ᱫᱟ ᱡᱮ ᱠᱟᱞᱟᱨ ᱦᱩᱭ ᱫᱟᱲᱮᱭᱟᱜᱼᱟ, ᱚᱱᱟ ᱨᱮᱱᱟᱜ ᱫᱳᱥ ᱫᱚ ᱪᱮᱫ ᱞᱮᱠᱟᱱᱟ, ᱚᱱᱟ ᱫᱚ ᱫᱳᱥ ᱜᱩᱱ ᱡᱟᱦᱟᱸ ᱜᱮ ᱠᱟᱱᱟ, ᱚᱱᱟ ᱫᱚ ᱪᱮᱫ ᱞᱮᱠᱟᱱᱟᱜ ᱡᱤᱱᱤᱥ ᱠᱟᱱᱟ? ᱥᱟᱵᱟᱜ, ᱵᱩᱞᱩᱝ ᱵᱩᱞᱩᱝ ᱵᱟᱹᱱᱩᱜ ᱟᱹᱱᱤᱡ, ᱮᱠᱫᱚᱢ ᱥᱟᱵᱟᱜ ᱜᱮᱭᱟ᱾ ᱛᱟᱦᱞᱮ ᱚᱱᱟ ᱫᱚ ᱰᱮᱥᱠᱨᱤᱯᱥᱚᱱ ᱮ ᱞᱟᱹᱭ ᱫᱟ, ᱢᱤᱱᱥ ᱢᱤᱫᱴᱟᱝ ᱜᱩᱱ, ᱚᱱᱟ ᱱᱚᱣᱟ ᱣᱟᱨᱰ ᱛᱮᱜᱮ ᱜᱩᱱ ᱵᱩᱡᱷᱟᱹᱜ ᱠᱟᱱᱟ, ᱟᱨ ᱚᱱᱟ ᱜᱮ ᱦᱩᱭᱩᱜ ᱠᱟᱱᱟ ᱜᱩᱱ ᱜᱩᱱᱚᱱ᱾ ᱳᱠᱮ, ᱥᱟᱵᱟᱜ ᱟᱛᱮ ᱫᱚ ᱵᱩᱡᱷᱟᱹᱣ ᱮᱱᱟ, ᱚᱱᱟ ᱫᱚ ᱜᱩᱱᱮ ᱞᱟᱹᱭ ᱫᱟ, ᱛᱟᱦᱞᱮ ᱚᱱᱟ ᱫᱚ ᱦᱩᱭᱱᱟ ᱜᱩᱱ ᱨᱮᱱᱟᱜ ᱜᱩᱱᱚᱱ᱾ ᱱᱚᱣᱟ ᱫᱚ ᱟᱨᱦᱚᱸ ᱟᱹᱰᱤ ᱜᱟᱱ, ᱢᱟᱱᱮ ᱟᱨᱦᱚᱸ ᱦᱟᱹᱴᱤᱧ ᱛᱮ ᱢᱮᱱᱟᱜᱼᱟ᱾ ᱠᱤᱪᱷᱩ ᱫᱚ ᱞᱟᱹᱭ ᱫᱟᱠᱚ ᱠᱟᱞᱟᱨ, ᱠᱤᱪᱷᱩ ᱫᱚ ᱦᱩᱭᱩᱜ ᱠᱟᱱᱟ ᱥᱚ, ᱠᱤᱪᱷᱩ ᱫᱚ ᱦᱩᱭᱩᱜ ᱠᱟᱱᱟ, ᱡᱷᱚᱛᱚ ᱠᱤᱪᱷᱩ ᱢᱮᱱᱟᱜᱼᱟ᱾ ᱱᱚᱣᱟ ᱦᱚᱸ ᱵᱤᱥᱛᱟᱨ ᱛᱮᱜᱮ ᱵᱚᱱ ᱯᱟᱲᱦᱟᱣᱟ ᱯᱚᱨᱮ ᱨᱮᱱᱟᱜ ᱤᱭᱟᱹᱛᱮ᱾ ᱱᱮᱠᱥᱴ ᱫᱚᱵᱚᱱ ᱧᱮᱞ ᱞᱮᱜᱮ ᱞᱮᱠᱷᱟ ᱜᱩᱱᱚᱱ᱾ ᱧᱩᱛᱩᱢ ᱨᱮᱜᱮ ᱢᱮᱱᱟᱜᱼᱟ ᱞᱮᱠᱷᱟ ᱜᱩᱱᱚᱱ᱾ ᱛᱟᱦᱞᱮ ᱮᱢᱚᱱ ᱣᱟᱨᱰ ᱛᱟᱦᱮᱱᱟ, ᱚᱱᱟ ᱢᱩᱫᱽᱨᱮ ᱡᱮ ᱚᱱᱟ ᱥᱮᱱᱴᱮᱱᱥ ᱛᱟᱦᱮᱱ ᱠᱟᱱᱟ, ᱥᱮᱱᱴᱮᱱᱥ ᱨᱮ ᱡᱟᱦᱟᱸ ᱪᱮᱫ ᱛᱟᱦᱮᱱ ᱠᱟᱱᱟ, ᱱᱟᱣᱩᱱ ᱛᱟᱦᱮᱱ ᱠᱟᱱᱟ ᱥᱮ ᱧᱩᱱᱩᱢ ᱛᱟᱦᱮᱱ ᱠᱟᱱᱟ, ᱚᱱᱟ ᱧᱩᱱᱩᱢ ᱡᱩᱫᱤ ᱞᱮᱠᱷᱟ ᱜᱟᱱᱚᱜᱼᱟ, ᱮᱱᱠᱷᱟᱱ ᱫᱚ ᱚᱱᱟ ᱫᱚ ᱪᱮᱫ ᱮᱰᱡᱮᱠᱴᱤᱵᱷ ᱦᱩᱭᱩᱜ ᱠᱟᱱᱟ? ᱩᱱ ᱫᱚ ᱦᱩᱭᱩᱜ ᱠᱟᱱᱟ ᱞᱮᱠᱷᱟ ᱜᱩᱱᱚᱱ᱾ ᱡᱮᱢᱚᱱ ᱤᱧ ᱴᱷᱮᱱ, ᱪᱮᱫ ᱤᱧ ᱞᱟᱹᱭᱟ, ᱯᱩᱱᱭᱟ ᱠᱚᱞᱚᱢ ᱢᱮᱱᱟᱜᱼᱟ᱾ ᱥᱤᱢᱯᱚᱞ ᱜᱤᱧ ᱞᱟᱹᱭᱫᱟ, ᱤᱧ ᱴᱷᱮᱱ ᱯᱩᱱᱭᱟ ᱠᱚᱞᱚᱢ ᱢᱮᱱᱟᱜᱼᱟ, ᱴᱷᱤᱠ ᱜᱮᱭᱟ᱾ ᱛᱚ ᱠᱚᱞᱚᱢ ᱢᱮᱱᱟᱜᱼᱟ, ᱛᱤᱱᱟᱹᱜ ᱜᱟᱱ ᱠᱚᱞᱚᱢ ᱢᱮᱱᱟᱜᱼᱟ? ᱢᱤᱫᱴᱟᱝ ᱣᱟᱨᱰ ᱛᱮ ᱵᱩᱡᱷᱟᱹᱜ ᱠᱟᱱᱟ ᱡᱮ ᱤᱧ ᱴᱷᱮᱱ ᱫᱚ ᱯᱩᱱᱭᱟ ᱠᱚᱞᱚᱢ ᱢᱮᱱᱟᱜᱼᱟ᱾ ᱥᱤ, ᱯᱩᱱᱭᱟ ᱠᱚᱞᱚᱢ, ᱚᱱᱟ ᱫᱚ ᱠᱚᱞᱚᱢ ᱨᱮᱱᱟᱜ ᱢᱤᱫᱴᱟᱝ ᱰᱤᱥᱠᱨᱤᱯᱥᱚᱱ ᱦᱩᱭᱱᱟ ᱡᱮ ᱯᱩᱱᱭᱟ ᱠᱚᱞᱚᱢ᱾ ᱵᱟᱴ ᱤᱱ ᱤᱴᱥᱮᱞᱯᱷ ᱡᱩᱫᱤ ᱯᱩᱱᱭᱟ, ᱚᱱᱟ ᱦᱚᱸ ᱡᱩᱫᱤᱧ ᱧᱮᱞᱟ, ᱪᱮᱫ ᱦᱩᱭᱩᱜ ᱠᱟᱱᱟ? ᱚᱱᱟ ᱫᱚ ᱜᱩᱱ ᱫᱳᱥ, ᱚᱱᱟ ᱢᱚᱫᱽᱫᱷᱮ ᱫᱚ ᱪᱮᱫ ᱯᱟᱲᱟᱜ ᱠᱟᱱᱟ? ᱚᱱᱟ ᱫᱚ ᱦᱩᱭᱩᱜ ᱠᱟᱱᱟ ᱞᱮᱠᱷᱟ ᱜᱟᱱᱚᱜ ᱠᱟᱱᱟ, ᱦᱮᱸ ᱥᱮ? ᱢᱤᱫ, ᱵᱟᱨ, ᱯᱮ, ᱯᱩᱱ, ᱡᱟᱦᱟᱸ ᱛᱮᱜᱮ ᱞᱮᱠᱷᱟ ᱜᱟᱱᱚᱜᱼᱟ, ᱚᱱᱟ ᱞᱮᱠᱷᱟ ᱣᱟᱨᱰ ᱫᱚ ᱞᱮᱠᱷᱟ ᱵᱚᱱ ᱢᱮᱱᱫᱟ᱾ ᱮᱱᱰ ᱵᱤᱠᱚᱡᱽ ᱚᱱᱟ ᱞᱮᱠᱷᱟ ᱫᱚ ᱢᱤᱫᱴᱟᱝ ᱮᱰᱡᱮᱠᱴᱤᱵᱷ ᱞᱮᱠᱟ ᱥᱮ ᱜᱩᱱᱚᱱ ᱞᱮᱠᱟᱭ ᱠᱟᱹᱢᱤ ᱠᱟᱱᱟ, ᱮᱱᱠᱷᱟᱱ ᱫᱚ ᱚᱱᱟ ᱫᱚ ᱦᱩᱭᱱᱟ ᱞᱮᱠᱷᱟ ᱜᱩᱱᱚᱱ᱾ ᱳᱠᱮ, ᱛᱟᱦᱞᱮ ᱚᱱᱟ ᱫᱚ ᱦᱩᱭᱱᱟ ᱞᱮᱠᱷᱟ ᱜᱩᱱᱚᱱ᱾ And last of all, exactly ᱱᱚᱣᱟ ᱫᱚ ᱮᱠᱪᱩᱭᱮᱞᱤ ᱱᱚᱣᱟ ᱢᱩᱫᱽᱨᱮ ᱵᱟᱝ ᱨᱮᱦᱚᱸ ᱜᱟᱱᱚᱜᱼᱟ, ᱱᱚᱣᱟ ᱫᱚ ᱮᱠᱪᱩᱭᱮᱞᱤ ᱮᱰᱵᱷᱟᱨᱵ ᱨᱮᱱᱟᱜ ᱜᱮ ᱯᱟᱨᱴ ᱠᱟᱱᱟ᱾ ᱵᱟᱴ ᱮᱰᱵᱷᱟᱨᱵ ᱫᱚ ᱪᱮᱫ ᱠᱟᱱᱟ? ᱮᱰᱵᱷᱟᱨᱵ ᱫᱚ ᱦᱩᱭᱩᱜ ᱠᱟᱱᱟ ᱵᱷᱟᱨᱵ ᱨᱮᱱᱟᱜ ᱜᱮ ᱟᱨᱚ ᱵᱤᱥᱛᱟᱨ ᱛᱮ ᱞᱟᱹᱭᱟᱭ, ᱮᱰᱵᱷᱟᱨᱵ ᱨᱮᱱᱟᱜ ᱜᱮ ᱟᱨᱚ ᱵᱤᱥᱛᱟᱨ ᱛᱮ ᱞᱟᱹᱭᱟᱭ, ᱵᱟᱝᱠᱷᱟᱱ ᱮᱰᱡᱮᱠᱴᱤᱵᱷ ᱨᱮᱱᱟᱜ ᱜᱮ ᱟᱨᱚ ᱵᱤᱥᱛᱟᱨ ᱛᱮ ᱞᱟᱹᱭᱟᱭ, ᱚᱱᱟ ᱜᱮ ᱦᱩᱭᱩᱜ ᱠᱟᱱᱟ ᱮᱰᱵᱷᱟᱨᱵ᱾ How verb, adverb or other adjectives is done, it says more about that. ᱚᱱᱟ ᱜᱮ ᱦᱩᱭᱩᱜ ᱠᱟᱱᱟ ᱮᱰᱵᱷᱟᱨᱵ᱾ ᱵᱟᱴ ᱱᱚᱣᱟ ᱪᱮᱯᱴᱟᱨ ᱢᱚᱫᱽᱫᱷᱮ ᱨᱮᱜᱮ ᱚᱱᱟ ᱵᱚᱱ ᱠᱟᱹᱴᱤᱡ ᱵᱚᱱ ᱯᱟᱲᱦᱟᱣ ᱞᱮᱜᱮ᱾ ᱛᱚ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱪᱮᱫ? ᱩᱞᱯᱷᱟ ᱜᱩᱱᱚᱱ ᱥᱮ extra adjective. It is an extra word. ᱪᱮᱫ ᱞᱮᱠᱟᱱᱟᱜ ᱮᱠᱥᱴᱨᱟ? ᱡᱮ ᱞᱟᱭᱤᱠ ᱱᱚᱰᱮ, ᱥᱩᱢᱤ ᱫᱚ ᱱᱟᱯᱟᱭ ᱠᱩᱲᱤ ᱠᱟᱱᱟᱭ᱾ ᱳᱠᱮ, ᱱᱟᱯᱟᱭ ᱤᱱ ᱤᱴᱥᱮᱞᱯᱷ ᱱᱚᱣᱟ ᱫᱚ ᱜᱩᱱ ᱵᱩᱡᱷᱟᱹᱣ ᱞᱮᱱᱟ᱾ ᱵᱟᱴ ᱱᱚᱰᱮ ᱡᱩᱫᱤ ᱟᱢ ᱢᱤᱫᱴᱟᱝ ᱣᱟᱨᱰ ᱤᱧ ᱮᱰ ᱠᱮᱭᱟ, ᱥᱩᱢᱤ ᱫᱚ ᱟᱹᱰᱤ ᱱᱟᱯᱟᱭ ᱠᱩᱲᱤ ᱠᱟᱱᱟᱭ᱾ ᱟᱹᱰᱤ ᱫᱚ ᱪᱮᱫ ᱠᱟᱱᱟ? ᱚᱱᱟ ᱫᱚ, ᱚᱱᱟ ᱦᱚᱸ ᱢᱤᱫᱴᱟᱝ ᱮᱰᱡᱮᱠᱴᱤᱵᱷ ᱨᱮᱱᱟᱜ ᱜᱮ ᱣᱟᱨᱰ ᱠᱟᱱᱟ᱾ ᱱᱚᱣᱟ ᱱᱟᱯᱟᱭ ᱜᱮ ᱩᱱᱤ ᱫᱚ ᱟᱨ ᱪᱮᱫ ᱢᱮᱱᱫᱟᱭ? ᱡᱮ ᱱᱟᱯᱟᱭ ᱪᱮᱛᱟᱱ ᱨᱮ ᱟᱨᱚ ᱥᱴᱨᱮᱥ ᱮᱢ ᱫᱟᱭ᱾ ᱩᱱᱤ ᱫᱚ ᱮᱠᱥᱴᱨᱟ ᱣᱟᱨᱰ ᱠᱟᱱᱟ, ᱮᱠᱥᱴᱨᱟ ᱠᱟᱛᱮ ᱮᱰᱡᱮᱠᱴᱤᱵᱷ ᱨᱮᱱᱟᱜ ᱡᱟᱦᱟᱸ ᱢᱤᱱᱤᱝ ᱚᱱᱟ ᱥᱚᱫᱚᱨ ᱨᱮᱱᱟᱜ ᱮ ᱪᱮᱥᱴᱟᱭᱮᱫᱟ᱾ ᱚᱱᱟ ᱛᱮᱜᱮ ᱱᱚᱣᱟ ᱫᱚᱠᱚ ᱢᱮᱱᱫᱟ ᱮᱠᱥᱴᱨᱟ ᱮᱰᱡᱮᱠᱴᱤᱵᱷ ᱥᱮ ᱩᱞᱯᱷᱟ ᱜᱩᱱᱚᱱ᱾ ᱳᱠᱮ, ᱮᱠᱥᱴᱨᱟ ᱮᱠᱥᱴᱨᱟ ᱦᱩᱭᱱᱟ᱾ ᱛᱟᱦᱞᱮ ᱱᱚᱣᱟ ᱠᱚᱫᱚ ᱦᱩᱭᱱᱟ ᱯᱷᱳᱨ ᱴᱟᱭᱤᱯᱥ ᱚᱯᱷ ᱮᱰᱡᱮᱠᱴᱤᱵᱷ ᱟᱵᱚᱣᱟᱜ ᱥᱟᱱᱛᱟᱲᱤ ᱨᱚᱱᱚᱲ ᱨᱮ᱾ ᱚᱠᱟ ᱪᱮᱯᱴᱟᱨ ᱨᱮᱱᱟᱜ? ᱜᱩᱱᱚᱱ ᱪᱮᱯᱴᱟᱨ ᱨᱮᱱᱟᱜ᱾ ᱵᱤᱥᱛᱟᱨ ᱛᱮᱫᱚ ᱱᱮᱠᱥᱴ ᱠᱞᱟᱥ ᱨᱮᱵᱚᱱ ᱯᱟᱲᱦᱟᱣᱟ᱾